ᱯᱩᱭᱞᱩ ᱨᱮ ᱥᱟᱱᱟᱢ ᱠᱚ ᱡᱚᱦᱟᱨ᱾ ᱛᱚ ᱫᱮᱞᱟ ᱮᱱᱠᱷᱟᱱ ᱛᱮᱦᱮᱧ ᱠᱤᱪᱷᱩ ᱜᱟᱱ ᱥᱟᱱᱛᱟᱞᱤ YouTube community and other social media platform ᱨᱮᱱᱟᱜ ᱱᱤᱭᱩᱡᱽ ᱮᱱᱰ ᱟᱯᱰᱮᱴ ᱤᱫᱤ ᱠᱟᱛᱮ ᱵᱚᱱ ᱵᱟᱲᱟᱭ ᱞᱮᱜᱮ᱾ ᱛᱚ ᱛᱮᱦᱮᱧᱟᱜ ᱯᱩᱭᱞᱩ ᱱᱤᱭᱩᱡᱽ ᱞᱮᱠᱟᱛᱮ ᱦᱤᱡᱩᱜ ᱠᱟᱱ ᱛᱟᱵᱚᱱᱟ ᱥᱮᱨᱮᱧ ᱥᱤᱠᱟᱹᱨᱤᱭᱟᱹ ᱫᱩᱨᱜᱟᱹ ᱯᱨᱚᱥᱟᱫᱽ ᱢᱩᱨᱢᱩ ᱛᱟᱹᱠᱤᱱ ᱤᱫᱤ ᱠᱟᱛᱮ᱾ ᱱᱤᱛ ᱡᱟᱦᱟᱸ ᱞᱮᱠᱟ ᱟᱭᱢᱟ ᱦᱚᱲ ᱫᱚᱵᱚᱱ ᱵᱟᱲᱟᱭ ᱜᱮᱭᱟ ᱡᱮ ᱫᱩᱨᱜᱟᱹ ᱯᱨᱚᱥᱟᱫᱽ ᱢᱩᱨᱢᱩ ᱛᱟᱹᱠᱤᱱ ᱨᱟᱥᱴᱨᱚᱯᱚᱛᱤ ᱯᱩᱨᱚᱥᱠᱟᱨ ᱠᱤᱱ ᱧᱟᱢ ᱠᱮᱫᱟ᱾ श्री दुर्गा प्रसाद मुर्मू। श्री दुर्गा प्रसाद मुर्मू को झारखंड के लोक संगीत और नृत्य के क्षेत्र में योगदान के लिए वर्ष 2021 के संगीत नाटक अकादमी पुरस्कार से आज यहां सम्मानित किया जा रहा है। श्री दुर्गा प्रसाद मुर्मू। ᱛᱚ ᱱᱚᱣᱟ ᱠᱚ ᱤᱫᱤ ᱛᱮᱜᱮ ᱥᱟᱱᱛᱟᱞᱤ ᱱᱤᱭᱩᱡᱽ ᱨᱮ ᱢᱤᱫ ᱤᱱᱴᱟᱨᱵᱷᱤᱭᱩ ᱵᱷᱤᱰᱤᱭᱳ ᱦᱮᱡ ᱟᱠᱟᱱ ᱛᱟᱹᱠᱤᱱᱟ, ᱡᱟᱦᱟᱸ ᱫᱚ ᱱᱤᱛ ᱟᱵᱚ ᱥᱠᱨᱤᱱ ᱨᱮᱵᱚᱱ ᱧᱮᱞ ᱫᱟᱲᱮᱭᱟᱜᱼᱟ᱾ ᱛᱚ ᱱᱚᱣᱟ ᱨᱮ ᱟᱹᱠᱤᱱᱟᱜ ᱡᱟᱦᱟᱸ ᱥᱮᱨᱮᱧ ᱨᱮᱱᱟᱜ ᱱᱟᱜᱟᱢ, ᱚᱱᱟ ᱥᱟᱱᱟᱢᱟᱜ ᱠᱤᱱ ᱢᱮᱱ ᱟᱠᱟᱫᱟ᱾ ᱛᱚ ᱡᱟᱦᱟᱸᱭ ᱠᱚ ᱱᱚᱣᱟ ᱯᱩᱨᱟᱹ ᱵᱷᱤᱰᱤᱭᱳ ᱧᱮᱞ ᱥᱟᱱᱟ ᱵᱚᱱᱟ, ᱥᱟᱱᱛᱟᱞᱤ ᱱᱤᱭᱩᱡᱽ ᱤᱭᱩᱴᱤᱭᱩᱵ ᱪᱮᱱᱮᱞ ᱨᱮ ᱥᱟᱱᱟᱢ ᱛᱮᱵᱚᱱ ᱧᱮᱞ ᱫᱟᱲᱮᱭᱟᱜᱼᱟ᱾ ᱛᱚ ᱛᱮᱦᱮᱧᱟᱜ ᱱᱮᱠᱥᱴ ᱱᱤᱭᱩᱡᱽ ᱞᱮᱠᱟᱛᱮ ᱦᱤᱡᱩᱜ ᱠᱟᱱ ᱛᱟᱵᱚᱱᱟ ᱱᱤᱭᱩ ᱡᱟᱨᱯᱟ ᱚᱯᱮᱨᱟ ᱛᱚᱨᱚᱯ ᱠᱷᱚᱱᱟᱜ᱾ ᱡᱟᱦᱟᱸ ᱞᱮᱠᱟ ᱱᱤᱛ ᱵᱟᱲᱟᱭᱚᱜ ᱠᱟᱱᱟ ᱡᱮ ᱱᱤᱭᱩ ᱡᱟᱨᱯᱟ ᱚᱯᱮᱨᱟ, ᱡᱟᱦᱟᱸ ᱫᱚ ᱢᱤᱫᱴᱟᱝ ᱧᱩᱛᱩᱢᱟᱱ ᱚᱯᱮᱨᱟ ᱛᱟᱦᱮᱸ ᱠᱟᱱᱟ, ᱛᱚ ᱚᱱᱟ ᱱᱤᱛ ᱵᱚᱱᱫᱚᱜ ᱞᱟᱹᱜᱤᱫ ᱮ᱾ ᱛᱚ ᱱᱚᱣᱟ ᱠᱚ ᱤᱫᱤ ᱠᱟᱛᱮ ᱜᱮ ᱨᱚᱵᱤ ᱢᱟᱱᱰᱤ ᱚᱯᱷᱤᱥᱤᱭᱟᱞ ᱤᱭᱩᱴᱤᱭᱩᱵ ᱪᱮᱱᱮᱞ ᱛᱟᱹᱠᱤᱱ ᱥᱟᱱᱟᱢᱟᱜ ᱠᱤᱱ ᱮᱠᱥᱯᱞᱮᱱ ᱟᱠᱟᱫᱟ ᱡᱮ ᱪᱮᱫ ᱠᱷᱟᱹᱛᱤᱨ ᱵᱚᱱᱫᱚᱜ ᱞᱟᱹᱜᱤᱫ, ᱪᱮᱫᱟᱜ ᱵᱚᱱᱫᱚᱜ ᱞᱟᱹᱜᱤᱫ᱾ ᱵᱮᱥᱤᱠᱟᱞᱤ ᱱᱚᱝᱠᱟ ᱦᱩᱭ ᱠᱟᱱᱟ ᱡᱮ ᱚᱱᱟ ᱡᱟᱦᱟᱸ ᱡᱟᱛᱨᱟ ᱜᱟᱹᱰᱤ ᱛᱟᱦᱮᱸ ᱠᱟᱱ ᱛᱟᱠᱚᱣᱟ, ᱚᱱᱟᱴᱟᱜ ᱟᱠᱚᱣᱟᱜ ᱮᱠᱥᱤᱰᱮᱱᱴ ᱟᱠᱟᱱ ᱛᱟᱠᱚᱣᱟ᱾ ᱮᱠᱥᱤᱰᱮᱱᱴ ᱛᱟᱭᱚᱢ ᱜᱮ ᱟᱠᱚ ᱫᱚᱢᱮ ᱡᱟᱹᱥᱛᱤ ᱜᱷᱟᱴᱛᱤ ᱨᱮᱠᱚ ᱧᱩᱨᱩ ᱠᱟᱱᱟ, ᱚᱱᱟ ᱠᱷᱟᱹᱛᱤᱨ ᱛᱮᱜᱮ ᱵᱟᱝ ᱠᱚ ᱪᱟᱹᱞᱩ ᱫᱟᱲᱮᱭᱟᱜ ᱠᱟᱱᱟ ᱞᱟᱦᱟ ᱥᱮᱱ, ᱚᱱᱟ ᱠᱷᱟᱹᱛᱤᱨ ᱛᱮᱜᱮ ᱵᱚᱱᱫ ᱦᱩᱭᱩᱜ ᱞᱟᱹᱜᱤᱫ᱾ ᱛᱚ ᱫᱮᱞᱟ ᱮᱱᱠᱷᱟᱱ ᱚᱱᱟ ᱵᱷᱤᱰᱤᱭᱳ ᱨᱮᱱᱟᱜ ᱜᱮ ᱢᱤᱫᱴᱟᱝ ᱦᱩᱰᱤᱧ ᱥᱟᱺᱦᱤᱡ ᱵᱷᱤᱰᱤᱭᱳ ᱠᱞᱤᱯ ᱤᱧ ᱫᱮᱠᱷᱟᱣ ᱟᱵᱚᱱ ᱠᱟᱱᱟ᱾ ᱛᱮᱦᱮᱧ ᱠᱷᱚᱱᱟᱜ ᱟᱫᱚ ᱱᱤᱭᱩ ᱡᱟᱨᱯᱟ ᱫᱚ ᱵᱚᱱᱫ ᱮᱱᱟ᱾ ᱛᱚ ᱵᱚᱱᱫ ᱨᱮᱱᱟᱜ ᱠᱟᱨᱚᱱ ᱫᱚ ᱱᱟᱦᱟᱜ ᱟᱞᱮ ᱫᱚᱞᱮ ᱵᱟᱝ ᱠᱟᱱᱟ ᱟᱨᱴᱤᱥᱴ ᱠᱚᱫᱚ ᱱᱟᱦᱟᱜ, ᱚᱱᱟ ᱫᱚ ᱢᱟᱹᱞᱤᱠ ᱜᱮᱠᱚ ᱵᱚᱱᱫ ᱟᱠᱟᱫᱼᱟ᱾ ᱛᱚ ᱢᱟᱹᱞᱤᱠ ᱢᱟᱠᱚ ᱵᱚᱱᱫ ᱠᱮᱜᱼᱟ, ᱛᱚ ᱟᱞᱮ ᱯᱨᱟᱭ ᱢᱮᱠᱥᱤᱢᱟᱢ ᱟᱨᱴᱤᱥᱴ ᱠᱚ ᱱᱟᱦᱟᱜ ᱯᱩᱭᱥᱟᱹ ᱫᱚ ᱵᱟᱞᱮ ᱧᱟᱢ ᱟᱠᱟᱫ ᱜᱮᱭᱟ᱾ ᱛᱚ ᱢᱟᱹᱞᱤᱠ ᱠᱚ ᱛᱤᱱᱟᱹᱜ ᱠᱚ ᱞᱚᱥ ᱠᱟᱱᱟ ᱵᱟᱠᱚ ᱞᱚᱥ ᱠᱟᱱᱟ, ᱛᱚ ᱟᱨᱴᱤᱥᱴ ᱠᱚᱫᱚ ᱱᱟᱦᱟᱜ ᱟᱹᱰᱤ ᱡᱳᱨ ᱱᱟᱦᱟᱜ ᱞᱮ ᱞᱚᱥ ᱠᱟᱱᱟ᱾ ᱨᱚᱲ ᱜᱮ ᱵᱟᱠᱚ ᱜᱟᱱ ᱟᱠᱟᱫ ᱭᱟ, ᱠᱚᱞ ᱮᱱᱟᱝ ᱞᱮᱠᱟ ᱵᱟᱝ ᱠᱚᱞ ᱞᱮᱠᱷᱟᱱ ᱛᱷᱚᱲᱤ ᱜᱟᱱᱚᱜᱼᱟ᱾ ᱦᱮᱸ, ᱴᱷᱚᱠᱟ ᱠᱟᱱᱟ, ᱩᱱᱟᱹᱜ ᱡᱷᱟᱹᱞ ᱛᱮ ᱠᱚᱞ ᱦᱩᱭᱩᱜᱼᱟ? ᱮᱭ, ᱠᱷᱟᱹᱴᱩ ᱠᱚᱞ ᱦᱩᱭᱩᱜᱼᱟ, ᱠᱷᱟᱹᱴᱩ᱾ ᱛᱚ ᱛᱮᱦᱮᱧᱟᱜ ᱱᱮᱠᱥᱴ ᱱᱤᱭᱩᱡᱽ ᱞᱮᱠᱟᱛᱮ ᱦᱤᱡᱩᱜ ᱠᱟᱱ ᱛᱟᱵᱚᱱᱟ ᱱᱟᱯᱟᱭ ᱦᱩᱫᱤᱥ ᱯᱷᱤᱞᱢᱥ ᱤᱭᱩᱴᱤᱭᱩᱵ ᱪᱮᱱᱮᱞ ᱤᱫᱤ ᱠᱟᱛᱮ, ᱡᱟᱦᱟᱸ ᱫᱚ ᱥᱚᱱᱛᱳᱥ ᱫᱟᱫᱟ ᱛᱟᱹᱠᱤᱱᱟᱜ ᱠᱟᱱᱟ᱾ ᱛᱚ ᱱᱚᱣᱟ ᱨᱮ ᱡᱟᱹᱥᱛᱤ ᱠᱷᱚᱱ ᱡᱟᱹᱥᱛᱤ ᱵᱚᱱ ᱧᱮᱞ ᱧᱟᱢ ᱠᱤᱱᱟ ᱴᱷᱚᱯᱚᱝ ᱴᱩᱰᱩ ᱫᱟᱫᱟ ᱛᱟᱹᱠᱤᱱ᱾ ᱛᱚ ᱯᱷᱟᱭᱱᱟᱞᱤ ᱱᱚᱣᱟ ᱪᱮᱱᱮᱞ 100K subscriber complete ᱠᱮᱫᱟᱭ᱾ ᱛᱚ ᱱᱚᱣᱟ ᱠᱚ ᱤᱫᱤ ᱠᱟᱛᱮ ᱜᱮ ᱟᱪᱪᱷᱟ ᱤᱭᱩᱴᱤᱭᱩᱵ ᱠᱚᱢᱤᱭᱩᱱᱤᱴᱤ ᱨᱮ ᱢᱤᱫᱴᱟᱝ ᱮ ᱯᱳᱥᱴ ᱠᱟᱫᱟ, ᱡᱟᱦᱟᱸ ᱫᱚ ᱱᱤᱛ ᱟᱵᱚ ᱥᱠᱨᱤᱱ ᱨᱮᱵᱚᱱ ᱧᱮᱞ ᱫᱟᱲᱮᱭᱟᱜᱼᱟ, ᱡᱟᱦᱟᱸ ᱨᱮᱫᱚ ᱟᱭᱢᱟ ᱥᱟᱨᱦᱟᱣ ᱮ ᱪᱟᱞᱟᱫ ᱠᱚᱣᱟᱭ ᱥᱟᱱᱟᱢ ᱠᱚ᱾ ᱛᱚ ᱱᱚᱣᱟ ᱠᱚ ᱤᱫᱤ ᱠᱟᱛᱮ ᱜᱮ ᱟᱭᱢᱟ ᱜᱟᱱ ᱤᱭᱩᱴᱤᱭᱩᱵᱟᱨ ᱠᱚ ᱟᱠᱚ ᱦᱚᱸ ᱠᱚᱝᱜᱨᱟᱪᱩᱞᱮᱥᱚᱱ ᱠᱚ ᱵᱟᱲᱟᱭ ᱦᱚᱪᱚ ᱠᱟᱫᱮᱭᱟ, ᱡᱮᱢᱚᱱ ᱫᱚ ᱵᱷᱟᱭᱨᱟᱞ ᱨᱟᱡᱮᱥ, ᱵᱟᱥᱠᱮ ᱵᱟᱹᱵᱩ ᱦᱟᱸᱥᱫᱟ ᱞᱟᱭᱤᱵᱷ, ᱦᱮᱢᱚᱱ ᱥᱚᱨᱮᱱ, ᱚᱱᱟ ᱥᱟᱶᱛᱮ ᱟᱨᱦᱚᱸ ᱟᱭᱢᱟ ᱦᱚᱲ ᱜᱮ᱾ ᱛᱚ ᱟᱵᱚ ᱛᱚᱨᱚᱯ ᱠᱷᱚᱱ ᱦᱚᱸ ᱛᱟᱦᱮᱱ ᱠᱟᱱᱟ ᱠᱚᱝᱜᱨᱟᱪᱩᱞᱮᱥᱚᱱ, ᱟᱨᱦᱚᱸ ᱟᱥᱟ ᱛᱟᱦᱮᱱᱟ ᱱᱟᱯᱟᱭ ᱠᱷᱚᱱ ᱱᱟᱯᱟᱭ ᱵᱷᱤᱰᱤᱭᱳ ᱠᱤᱱ ᱩᱫᱩᱜ ᱥᱚᱫᱚᱨᱟ᱾ ᱛᱚ ᱛᱮᱦᱮᱧᱟᱜ ᱱᱮᱠᱥᱴ ᱟᱯᱰᱮᱴ ᱞᱮᱠᱟᱛᱮ ᱦᱤᱡᱩᱜ ᱠᱟᱱ ᱛᱟᱵᱚᱱᱟ ᱢᱟᱱᱰᱤ ᱵᱟᱠᱷᱳᱞ ᱤᱭᱩᱴᱤᱭᱩᱵ ᱪᱮᱱᱮᱞ ᱤᱫᱤ ᱠᱟᱛᱮ᱾ ᱱᱤᱛ ᱢᱟᱱᱰᱤ ᱵᱟᱠᱷᱳᱞ ᱤᱭᱩᱴᱤᱭᱩᱵ ᱪᱮᱱᱮᱞ ᱢᱤᱫ ᱨᱳᱥᱴᱤᱝ ᱵᱷᱤᱰᱤᱭᱳ ᱟᱹᱜᱩ ᱠᱟᱫᱟᱭ, ᱡᱟᱦᱟᱸ ᱫᱚ ᱯᱩᱡᱟ ᱥᱟᱱᱛᱟᱞᱤ ᱚᱯᱷᱤᱥᱤᱭᱟᱞ ᱤᱭᱩᱴᱤᱭᱩᱵ ᱪᱮᱱᱮᱞ ᱤᱫᱤ ᱠᱟᱛᱮ᱾ ᱢᱮᱱᱠᱷᱟᱱ ᱯᱩᱡᱟ ᱥᱟᱱᱛᱟᱞᱤ ᱤᱭᱩᱴᱤᱭᱩᱵ ᱪᱮᱱᱮᱞ ᱱᱚᱣᱟ ᱠᱚ ᱤᱫᱤ ᱠᱟᱛᱮ ᱢᱤᱫ ᱨᱤᱯᱞᱟᱭ ᱦᱚᱸ ᱮᱢ ᱟᱠᱟᱫᱟᱭ᱾ ᱛᱚ ᱫᱮᱞᱟ ᱮᱱᱠᱷᱟᱱ ᱯᱳᱭᱞᱳ ᱢᱟᱱᱰᱤ ᱵᱟᱠᱷᱳᱞ ᱤᱭᱩᱴᱤᱭᱩᱵ ᱪᱮᱱᱮᱞ ᱨᱮᱱᱟᱜ ᱢᱤᱫᱴᱟᱝ ᱦᱩᱰᱤᱧ ᱥᱟᱺᱦᱤᱡ ᱵᱷᱤᱰᱤᱭᱳ ᱠᱞᱤᱯ ᱤᱧ ᱫᱮᱠᱷᱟᱣ ᱟᱵᱚᱱ ᱠᱟᱱᱟ᱾ ᱤᱧᱟᱹᱜ ᱯᱟᱹᱪᱷᱞᱟᱹ ᱥᱮᱱ ᱨᱮᱦᱚᱸ ᱧᱮᱞ ᱧᱟᱢᱮᱫᱼᱟ ᱯᱮ ᱢᱟᱨᱟᱝ ᱜᱟᱹᱰᱭᱟᱹ, ᱱᱚᱰᱮᱱᱟᱜ ᱫᱚ ᱫᱟᱜ ᱠᱚᱞᱮ ᱡᱚᱢᱟᱞᱮ᱾ ᱟᱨ ᱱᱚᱜᱼᱚᱭ ᱤᱧ ᱥᱟᱢᱱᱮ ᱨᱮᱯᱮ ᱧᱮᱞᱮᱫ ᱠᱟᱱᱟ, ᱱᱚᱣᱟ ᱫᱚ ᱵᱟᱹᱴᱤ ᱢᱮᱱᱟᱜᱼᱟ, ᱱᱚᱣᱟ ᱫᱚ ᱩᱛᱩ ᱞᱮ ᱡᱚᱢᱟ ᱟᱨ ᱫᱟᱜ ᱫᱚᱞᱮ ᱧᱩᱭᱟ, ᱟᱞᱮ ᱫᱚ ᱫᱟᱜ ᱫᱚ ᱵᱟᱞᱮ ᱡᱚᱢᱟ᱾ ᱟᱨ ᱥᱮᱨᱮᱧ ᱢᱮ, ᱜᱚᱲᱚᱣᱟᱢ ᱠᱟᱹᱱᱟᱹᱧ ᱥᱚᱢᱟᱡᱽ ᱨᱮᱭᱟᱜ᱾ ᱛᱚ ᱱᱚᱣᱟ ᱠᱚ ᱤᱫᱤ ᱠᱟᱛᱮ ᱜᱮ ᱞᱚᱠᱠᱷᱤ ᱥᱟᱱᱛᱟᱞᱤ ᱚᱯᱷᱤᱥᱤᱭᱟᱞ ᱮ ᱨᱤᱯᱞᱟᱭ ᱠᱟᱫᱟᱭ, ᱡᱟᱦᱟᱸ ᱫᱚ ᱱᱤᱛ ᱟᱵᱚ ᱥᱠᱨᱤᱱ ᱨᱮᱵᱚᱱ ᱧᱮᱞ ᱫᱟᱲᱮᱭᱟᱜᱼᱟ, ᱡᱟᱦᱟᱸ ᱨᱮᱫᱚ ᱠᱤᱱ ᱢᱮᱱ ᱮᱫᱟ, ᱟᱭᱢᱟ ᱥᱟᱨᱦᱟᱣ ᱫᱟᱫᱟ, ᱤᱧᱟᱹᱜ ᱵᱷᱤᱰᱤᱭᱳ ᱨᱮᱱᱟᱜ ᱠᱤᱪᱷᱩ ᱜᱟᱱ ᱫᱨᱤᱥᱥᱚ ᱵᱤᱱ ᱡᱷᱟᱞᱠᱟᱣ ᱥᱚᱫᱚᱨ ᱟᱠᱟᱫᱼᱟ, ᱟᱹᱰᱤ ᱱᱟᱯᱟᱭ ᱦᱩᱭ ᱟᱠᱟᱱᱟ, ᱟᱹᱞᱤᱧ ᱫᱚ ᱵᱟᱹᱞᱤᱧ ᱟᱹᱲᱤᱥ ᱟᱠᱟᱱᱟ ᱟᱹᱵᱤᱱ ᱪᱮᱛᱟᱱ ᱨᱮᱫᱚ, ᱟᱹᱰᱤ ᱱᱟᱯᱟᱭ, ᱟᱹᱰᱤ ᱱᱟᱯᱟᱭ ᱠᱚᱢᱮᱰᱤ ᱜᱮᱞᱤᱧ ᱵᱩᱡᱷᱟᱹᱣ ᱠᱮᱫᱟ, ᱡᱚᱦᱟᱨ ᱜᱮ ᱫᱟᱫᱟ᱾ ᱱᱚᱣᱟ ᱠᱚ ᱤᱫᱤ ᱠᱟᱛᱮ ᱟᱯᱮ ᱠᱚᱣᱟᱜ ᱪᱮᱫ ᱚᱯᱤᱱᱤᱭᱚᱱ ᱚᱵᱚᱥᱥᱳᱭ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱢᱟ ᱮᱱᱠᱷᱟᱱ ᱢᱩᱪᱟᱹᱫ ᱥᱟᱱᱟᱢ ᱠᱚᱜᱮ ᱥᱟᱹᱜᱩᱱ ᱡᱚᱦᱟᱨ᱾